ᱟᱨ ᱩᱱᱟᱹᱜ ᱜᱮ ᱨᱮᱭᱟᱲ ᱠᱟᱫᱮᱭᱟ, ᱛᱤ ᱚᱠᱟᱨᱮ ᱵᱟᱭ ᱦᱩᱭ ᱠᱟᱱ ᱛᱟᱭᱟ ᱧᱮᱞ ᱯᱮ᱾ ᱛᱚ ᱜᱟᱛᱮ ᱠᱚ, ᱟᱨᱚᱧ ᱦᱮᱡ ᱮᱱᱟ ᱯᱷᱟᱱᱥᱟ ᱢᱟᱛᱟᱞ ᱵᱷᱤᱰᱤᱭᱳ ᱟᱹᱜᱩ ᱠᱟᱛᱮ, ᱡᱟᱦᱟᱸ ᱨᱮ ᱢᱟᱛᱟᱞ ᱠᱚ ᱟᱹᱪᱷᱤᱲ ᱠᱟᱛᱮ, ᱯᱤᱪᱷᱤᱲ ᱠᱟᱛᱮ, ᱪᱤᱴ ᱠᱟᱛᱮ, ᱛᱟᱫᱚᱨ ᱠᱟᱛᱮ, ᱠᱩᱡ ᱠᱟᱛᱮ, ᱞᱟᱹᱴᱤᱡ ᱠᱟᱛᱮ, ᱴᱟᱯ ᱴᱟᱯ ᱠᱟᱛᱮ ᱜᱤᱛᱤᱡ ᱠᱚᱜᱼᱟ ᱠᱚ᱾ ᱯᱳᱭᱞᱳ ᱨᱮ ᱱᱩᱭ ᱧᱮᱞᱮ ᱯᱮ, ᱱᱩᱱᱟᱹᱜ ᱠᱚᱲᱟ ᱠᱚ ᱛᱤᱸᱜᱩ ᱠᱟᱱᱟ, ᱟᱡ ᱮᱠᱞᱟ ᱛᱮ ᱯᱩᱱᱭᱟ ᱠᱩᱲᱤ ᱯᱚᱴᱟᱣ ᱠᱚᱣᱟᱭ᱾ ᱟᱨᱮ ᱵᱟᱝᱠᱟ, ᱯᱷᱳᱱ ᱫᱚ ᱫᱚᱦᱚᱭ ᱢᱮ, ᱯᱷᱳᱱ ᱛᱮᱢ ᱨᱚᱲ ᱥᱮ ᱠᱩᱲᱤᱢ ᱨᱚᱲᱟᱭᱟ? ᱩᱱᱠᱩ ᱠᱩᱲᱤ ᱧᱮᱞᱛᱮ ᱡᱷᱚᱛᱚ ᱦᱚᱲ ᱜᱮ ᱛᱷᱤᱨ ᱢᱮᱱᱟᱜ ᱠᱚᱣᱟ, ᱟᱨ ᱱᱩᱠᱩ ᱯᱮᱭᱟ ᱵᱟᱝᱠᱟ ᱵᱟᱠᱚ ᱛᱷᱤᱨ ᱫᱟᱲᱮᱭᱟᱜ ᱠᱟᱱᱟ᱾ ᱭᱟ ᱫᱷᱚᱵᱟ ᱦᱚᱲ, ᱯᱚᱭᱥᱟ ᱮᱢ ᱠᱟᱛᱮ ᱞᱟᱭᱤᱴ ᱠᱚ ᱟᱹᱜᱩ ᱠᱟᱫᱟ ᱪᱮᱫ ᱞᱟᱹᱜᱤᱫ? ᱚᱱᱟ ᱫᱚ ᱵᱟᱢ ᱫᱤᱥᱟᱹᱭᱮᱫ ᱠᱚᱣᱟ? ᱟᱨ ᱯᱷᱞᱟᱥ ᱮᱢ ᱡᱩᱞ ᱫᱟ? ᱵᱟᱜᱰᱤ ᱯᱚᱴᱟᱣ ᱠᱟᱱᱟ ᱠᱚ, ᱵᱟᱜᱰᱤ, ᱵᱟᱜᱰᱤ᱾ ᱵᱮ ᱥᱟᱞᱮ᱾ ᱟᱨ ᱠᱩᱲᱤ ᱵᱟᱠᱚ ᱠᱚᱢ ᱛᱟᱢᱟ, ᱮᱱᱮᱡ ᱮᱱᱮᱡ ᱛᱮ ᱠᱚᱲᱟ ᱴᱷᱮᱱ ᱡᱚᱵᱚ ᱜᱚᱫ ᱜᱮᱭᱟ᱾ ᱪᱮᱫ ᱠᱷᱟᱹᱛᱤᱨ ᱞᱟᱹᱭ ᱯᱮᱥᱮ? समझ रहे हो? समझ रहे हो आप? समझ रहे हो ना? ᱛᱚ ᱜᱟᱛᱮ ᱠᱚ, ᱱᱩᱭ ᱧᱮᱞᱮ ᱯᱮ, ᱮᱢᱚᱱ ᱜᱮ ᱵᱩᱡ ᱠᱟᱱᱟᱭ ᱡᱟ ᱥᱮᱛᱟ ᱦᱚᱸ ᱵᱟᱠᱚ ᱫᱟᱲᱮᱭᱟᱜᱼᱟ᱾ ᱟᱨ ᱱᱩᱭ ᱧᱮᱞᱮ ᱯᱮ, ᱚᱲᱟᱜ ᱠᱷᱚᱱᱟᱜ ᱦᱮᱡ ᱮᱱᱟ ᱯᱷᱤᱴᱯᱷᱟᱴ ᱠᱟᱛᱮ, ᱱᱚᱰᱮ ᱯᱟᱹᱣᱨᱟᱹ ᱧᱩ ᱠᱟᱛᱮ ᱜᱤᱛᱤᱡ ᱠᱟᱱ ᱴᱟᱯ ᱴᱟᱯᱟ ᱠᱟᱛᱮ᱾ बोला धक्का मुक्की नहीं करने का, आराम से लेने का। हाँ। ᱟᱨ ᱱᱩᱭ ᱧᱮᱞᱮ ᱯᱮᱭᱟ, ᱜᱤᱛᱤᱡ ᱠᱟᱛᱮ ᱵᱟᱹᱧ ᱢᱟᱨᱟᱣᱮᱫ ᱫᱚᱭᱟ᱾ ᱟᱨ ᱦᱟᱹᱱᱤ ᱧᱮᱞᱮ ᱯᱮ, ᱮᱛᱮ ᱨᱮᱭᱟᱲ ᱠᱟᱫᱮᱭᱟ ᱡᱮ ᱛᱤ ᱦᱚᱸ ᱪᱤᱯᱟᱹᱣ ᱫᱚᱦᱚ ᱠᱟᱜ ᱛᱟᱭᱟ ᱜᱷᱟᱱᱴᱩᱲ ᱛᱮ᱾ ᱟᱨ ᱱᱩᱭ ᱫᱚᱠᱚ ᱢᱟᱸᱰᱟᱭᱮᱫᱮᱭᱟ᱾ ᱭᱟ, ᱟᱨ ᱱᱩᱭ ᱧᱮᱞᱮ ᱯᱮ, ᱠᱟᱠᱲᱟ ᱠᱷᱚᱱ ᱵᱷᱟᱜᱮ ᱴᱷᱤᱠ ᱧᱮᱞᱚᱜ ᱠᱟᱱ ᱫᱚᱭᱟ᱾ कैसा लगा मेरा मजाक? ᱱᱩᱭ ᱫᱚ ᱟᱨᱚ ᱱᱩᱱᱟᱹᱜ ᱥᱮᱛᱟᱜ ᱨᱮ ᱚᱠᱚᱭ ᱪᱮᱫ ᱞᱟᱹᱜᱤᱫ ᱡᱚᱦᱟᱨᱟᱭ ᱠᱟᱱᱟᱭ ᱭᱟ? ᱢᱤᱭᱩᱡᱤᱠ᱾ ᱱᱩᱭ ᱟᱨᱚ ᱥᱴᱮᱡ ᱠᱩᱴᱟᱹᱢ ᱨᱮ ᱪᱤᱠᱟᱹᱭ ᱫᱟᱭ ᱭᱟ? ᱚᱨᱠᱮᱥᱴᱨᱟ ᱫᱚ ᱥᱟᱢᱟᱝ ᱨᱮ, ᱟᱡ ᱛᱟᱭᱚᱢ ᱠᱷᱚᱱ ᱧᱮᱞ ᱫᱟᱭ᱾ ये बाबूराव का स्टाइल है। ᱱᱩᱭ ᱟᱵᱟᱨ ᱡᱩᱛᱩ ᱯᱩᱛᱩ ᱵᱷᱩᱲᱤ ᱠᱟᱛᱮ, ᱢᱮᱫ ᱞᱩᱛᱩᱨ ᱫᱟᱵᱟᱣ ᱠᱟᱛᱮ, ᱫᱮᱭᱟ ᱚᱴᱟᱜ ᱠᱟᱛᱮ ᱜᱤᱛᱤᱡ ᱠᱟᱱ ᱛᱟᱭᱟ᱾ ᱞᱩᱛᱩᱨ ᱨᱮᱜᱮ ᱨᱟᱵᱟᱝ ᱠᱟᱱᱟ, ᱫᱮᱭᱟ ᱨᱮᱫᱚ ᱵᱟᱝ᱾ ये सब क्या देखना पड़ रहा है? अच्छा है मैं अंधा हूँ। ᱟᱨ ᱱᱩᱠᱤᱱ, ᱱᱩᱠᱤᱱ ᱫᱚᱠᱤᱱ ᱞᱟᱹᱭ ᱠᱮᱫᱟ, "ᱛᱚ ᱤᱧ ᱜᱤᱛᱤᱡᱼᱟ, ᱟᱢ ᱫᱩᱲᱩᱵ ᱢᱮ, ᱟᱢ ᱫᱩᱲᱩᱵ ᱢᱮ, ᱤᱧ ᱜᱤᱛᱤᱡᱼᱟ᱾" ᱟᱨ ᱩᱱᱟᱹᱜ ᱜᱮ ᱨᱮᱭᱟᱲ ᱠᱟᱫᱮᱭᱟ, ᱛᱤ ᱚᱠᱟᱨᱮ ᱵᱟᱭ ᱦᱩᱭ ᱠᱟᱱ ᱛᱟᱭᱟ ᱧᱮᱞ ᱯᱮ᱾ ᱮᱭᱟ, ᱱᱩᱱᱟᱹᱜ ᱦᱚᱲ ᱠᱚ ᱧᱮᱞᱮᱫ ᱯᱮᱭᱟ, ᱟᱫᱚ ᱵᱮᱨᱮᱫ ᱯᱮ᱾ ये क्या चल रहा है शमशेर सिंह जी? देखते जाओ बस। ᱟᱨ ᱱᱩᱭ ᱧᱮᱞᱮ ᱯᱮ, ᱠᱷᱩᱱᱴᱤ ᱴᱮᱥ ᱠᱟᱛᱮ ᱨᱮᱦᱚᱸ ᱱᱚᱰᱮ ᱜᱮ ᱡᱟᱹᱯᱤᱫᱟ, ᱚᱲᱟᱜ ᱫᱚ ᱵᱟᱭ ᱪᱟᱞᱟᱜᱼᱟ᱾ I still love you, love you, love you. ᱛᱚ ᱜᱟᱛᱮ ᱠᱚ, ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱨᱮ ᱞᱟᱹᱭᱟ, ᱠᱩᱥᱤᱭᱟᱜ ᱠᱷᱟᱱ ᱞᱟᱭᱤᱠ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱛᱚ ᱜᱟᱛᱮ ᱠᱚ, ᱟᱨ ᱢᱤᱫᱴᱟᱝ ᱠᱟᱛᱷᱟ, ᱡᱟᱦᱟᱸᱭ ᱠᱚᱲᱟᱢ ᱧᱮᱞᱮᱭᱟ ᱢᱤᱫ ᱧᱤᱫᱟᱹ ᱯᱟᱹᱣᱨᱟᱹ ᱧᱩ ᱠᱟᱛᱮ ᱜᱤᱛᱤᱡ ᱞᱮᱱᱟᱭ, ᱩᱱᱤ ᱜᱮ ᱥᱮᱛᱟᱜ ᱵᱮᱲᱟ ᱵᱮᱨᱮᱫ ᱠᱟᱛᱮ ᱪᱩᱯ ᱠᱟᱛᱮ ᱚᱲᱟᱜ ᱪᱟᱞᱟᱜᱼᱟᱭ᱾